ᱱᱚᱰᱮ ᱵᱚᱱ ᱦᱮᱡ ᱟᱠᱟᱱᱟ ᱵᱚᱱ, ᱱᱚᱣᱟ ᱡᱟᱭᱜᱟ ᱨᱮᱵᱚᱱ ᱛᱤᱸᱜᱩ ᱟᱠᱟᱱ, ᱱᱚᱣᱟ ᱨᱮᱭᱟᱝ ᱧᱩᱛᱩᱢ ᱫᱚ ᱡᱟᱦᱟᱸ ᱞᱮᱠᱟ ᱟᱞᱮ ᱞᱮ ᱵᱟᱲᱟᱭ ᱧᱟᱢ ᱠᱮᱫᱟ, ᱱᱚᱣᱟ ᱫᱚ ᱟᱴᱮᱫ ᱯᱟᱹᱴᱭᱟᱹ ᱥᱮ ᱪᱮᱫ ᱵᱚᱱ ᱢᱮᱛᱟᱜ ᱠᱟᱱᱟ᱾ ᱦᱮᱸ᱾ ᱟᱫᱚ ᱱᱚᱝᱠᱟ ᱫᱚ ᱪᱮᱫᱟᱜ? ᱥᱮᱫᱟᱭ ᱦᱟᱯᱲᱟᱢ ᱠᱚ ᱡᱚᱠᱷᱚᱱ ᱚᱸᱰᱮ ᱫᱚ ᱞᱩᱜᱩ ᱦᱟᱲᱟᱢ ᱥᱟᱞᱟᱜ ᱠᱚ, ᱢᱟᱱᱮ ᱞᱩᱜᱩ ᱦᱟᱲᱟᱢᱮ ᱟᱪᱟᱨ ᱵᱤᱪᱟᱹᱨᱮ ᱦᱚᱦᱚ ᱞᱮᱫᱼᱟ ᱚᱸᱰᱮ 12 ᱥᱤᱧ 12 ᱧᱤᱫᱟᱹ, ᱩᱱ ᱥᱚᱢᱚᱭ ᱫᱚ ᱟᱫᱚ ᱪᱮᱫ ᱠᱚ ᱪᱤᱠᱟᱹᱭᱟ? ᱦᱮᱸ, ᱞᱩᱜᱽᱲᱤ ᱦᱚᱸ ᱵᱟᱝᱟ, ᱞᱟᱯᱚ ᱦᱚᱸ ᱵᱟᱝᱟ, ᱟᱫᱚ ᱢᱟᱱᱮ ᱯᱟᱹᱴᱭᱟᱹ ᱠᱚ ᱟᱴᱮᱫᱟ᱾ ᱯᱟᱹᱴᱭᱟᱹ ᱨᱮᱜᱮ ᱱᱚᱜᱼᱚᱭ ᱱᱤᱛᱚᱜ ᱟᱴᱮᱫ ᱯᱟᱹᱴᱭᱟᱹ ᱧᱮᱞ ᱯᱮ ᱪᱮᱫ ᱞᱮᱠᱟ ᱠᱚ ᱟᱴᱮᱫ ᱟᱠᱟᱫᱼᱟ ᱟᱨ ᱠᱚ ᱵᱟᱹᱜᱤᱭᱮᱫᱟ᱾ ᱱᱤᱛᱚᱜ ᱫᱚ ᱛᱮᱦᱮᱧ ᱟᱵᱚ ᱫᱷᱤᱨᱤ ᱟᱠᱟᱨ ᱛᱮᱵᱚᱱ ᱧᱮᱞ ᱧᱟᱢᱮᱫᱼᱟ᱾ ᱱᱚᱜᱼᱚ ᱱᱟ ᱫᱚ ᱫᱚᱨᱵᱟᱨ ᱪᱟᱹᱴᱟᱹᱱᱤ ᱨᱮᱭᱟᱜ ᱟᱴᱮᱫ ᱯᱟᱹᱴᱭᱟᱹ᱾ ᱟᱨ ᱦᱟᱱᱛᱮ ᱫᱚᱢ ᱧᱮᱞ ᱠᱮᱫ ᱜᱮᱭᱟ, ᱦᱟᱱᱛᱮ ᱯᱟᱞᱮ ᱱᱚᱜᱼᱚ ᱩᱠᱩᱞ ᱠᱟᱺᱰᱤ ᱠᱚ, ᱦᱮᱸ, ᱟᱨᱦᱚᱸ ᱱᱟᱜ ᱢᱮᱱᱟᱜ ᱜᱮᱭᱟ ᱪᱮᱫ ᱠᱚᱪᱚᱝ ᱱᱟᱜ ᱚᱱᱠᱟ ᱜᱮ᱾ ᱛᱚ ᱱᱚᱜᱼᱚ ᱱᱟ ᱫᱚ ᱟᱴᱮᱫ ᱯᱟᱹᱴᱭᱟᱹ, ᱱᱚᱜᱼᱚᱭ ᱧᱮᱞ ᱜᱚᱴᱟ ᱟᱹᱪᱩᱨ ᱠᱟᱛᱮ ᱠᱚᱭᱚᱜ ᱟᱹᱪᱩᱨ ᱵᱤᱱ, ᱱᱚᱜᱼᱚ ᱱᱚᱝᱠᱟ ᱟᱴᱮᱫ ᱟᱠᱟᱱᱟ, ᱚᱱᱟ ᱡᱟᱦᱟᱸ ᱠᱚ ᱫᱤᱠᱩ ᱛᱮᱠᱚ ᱢᱮᱛᱟᱜᱼᱟ ᱜᱮᱞᱟᱨᱤ, ᱦᱮᱸ, ᱡᱟᱦᱟᱸ ᱠᱚ ᱢᱮᱛᱟᱜᱼᱟ ᱜᱮᱞᱟᱨᱤ, ᱦᱮᱸ, ᱟᱵᱚ ᱥᱴᱮᱰᱤᱭᱟᱢ ᱠᱚᱨᱮ ᱵᱚᱱ ᱧᱮᱞᱮᱫᱼᱟ ᱜᱮᱞᱟᱨᱤ᱾ ᱱᱚᱜᱼᱚ ᱱᱚᱝᱠᱟ ᱜᱮ ᱱᱚᱣᱟ ᱫᱚ ᱟᱴᱮᱫ ᱯᱟᱹᱴᱭᱟᱹ ᱟᱵᱚᱨᱮᱱ ᱦᱟᱯᱲᱟᱢ ᱠᱚ ᱟᱴᱮᱫ ᱞᱮᱫᱼᱟ, ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱠᱚ ᱵᱟᱹᱜᱤᱭᱮᱫᱼᱟ ᱟᱨ ᱛᱮᱦᱮᱧ ᱫᱷᱤᱨᱤ ᱟᱠᱟᱱᱟ, ᱯᱟᱹᱴᱭᱟᱹ ᱠᱷᱚᱱᱟᱜ ᱫᱷᱤᱨᱤᱭᱮᱱᱟ᱾ ᱢᱮᱱᱠᱷᱟᱱ ᱟᱵᱚᱨᱮᱱ ᱦᱟᱯᱲᱟᱢ ᱠᱚ ᱪᱮᱫ ᱞᱮᱠᱟᱱᱟᱜ ᱡᱟᱭᱜᱟ ᱨᱮ ᱪᱮᱫ ᱠᱟᱛᱷᱟ ᱠᱚ ᱟᱪᱟᱨ ᱞᱮᱫᱼᱟ, ᱵᱤᱪᱟᱹᱨ ᱞᱮᱫᱼᱟ ᱠᱚ, ᱚᱱᱟ ᱫᱚ ᱦᱟᱸᱜ ᱵᱟᱰᱟᱭᱚᱜ ᱠᱟᱱ ᱜᱮᱭᱟ᱾ ᱟᱵᱚᱣᱟᱜ ᱥᱚᱢᱟᱡᱽ ᱨᱮ ᱠᱚ ᱟᱪᱟᱨ ᱵᱤᱪᱟᱹᱨ ᱟᱠᱟᱫᱼᱟ, ᱮᱴᱟᱜᱟᱜ ᱠᱟᱛᱷᱟ ᱫᱚ ᱵᱟᱠᱚ ᱟᱪᱟᱨ ᱵᱤᱪᱟᱹᱨ ᱟᱠᱟᱫᱼᱟ᱾ ᱢᱤᱫ ᱜᱮᱵᱚᱱ ᱵᱷᱟᱸᱰᱟᱱᱚᱜ ᱢᱟ, ᱢᱤᱫ ᱜᱮ ᱟᱵᱚᱣᱟᱜ ᱪᱷᱟᱹᱴᱭᱟᱹᱨ ᱦᱩᱭᱩᱜ ᱢᱟ, ᱢᱤᱫ ᱜᱮ ᱟᱵᱚᱣᱟᱜ ᱵᱚᱸᱜᱟ ᱵᱩᱨᱩ ᱦᱩᱭᱩᱜ ᱢᱟ, ᱢᱤᱫ ᱜᱮ ᱟᱵᱚᱣᱟᱜ ᱵᱟᱯᱞᱟ ᱵᱤᱦᱟᱹ ᱦᱚᱸ ᱦᱩᱭᱩᱜ ᱢᱟ, ᱱᱚᱣᱟ ᱢᱮᱱᱛᱮ ᱱᱚᱣᱟ ᱠᱟᱛᱷᱟ ᱠᱚ ᱜᱚᱞᱟᱴ ᱠᱟᱛᱮ ᱠᱚ, ᱢᱟᱱᱮ ᱞᱩᱜᱩ ᱦᱟᱲᱟᱢ ᱜᱚᱞᱟᱴ ᱦᱚᱪᱚ ᱞᱮᱫ ᱠᱚᱣᱟ᱾ ᱛᱮᱦᱮᱧ ᱚᱱᱠᱟᱱᱟᱜ ᱠᱟᱹᱢᱤ ᱜᱮ ᱛᱮᱦᱮᱧ ᱵᱚᱱ ᱠᱟᱹᱢᱤᱭᱮᱫᱼᱟ ᱟᱵᱚ ᱫᱤᱥᱚᱢ ᱨᱮ, ᱱᱤᱢ ᱫᱟᱜ ᱢᱟᱹᱰᱤ ᱪᱷᱟᱹᱴᱭᱟᱹᱨ ᱨᱮ, ᱦᱮᱸ, ᱵᱟᱯᱞᱟ ᱨᱮ, ᱵᱷᱟᱸᱰᱟᱱ ᱨᱮ ᱠᱩᱴᱟᱹᱢ ᱥᱤᱢ, ᱟᱨᱦᱚᱸ ᱚᱱᱠᱟᱜᱮ ᱵᱟᱯᱞᱟ ᱨᱮᱦᱚᱸ ᱚᱱᱠᱟᱜᱮ ᱛᱟᱵᱚᱱ, ᱦᱮᱸ, ᱥᱟᱸᱜᱮ ᱵᱟᱹᱨᱭᱟᱹᱛ, ᱦᱮᱸ, ᱢᱟᱱᱮ ᱫᱩᱣᱟᱹᱨ ᱤᱛᱩᱫ ᱥᱤᱸᱫᱩᱨ ᱵᱟᱹᱨᱭᱟᱹᱛ, ᱟᱨᱦᱚᱸ ᱢᱟᱱᱮ ᱟᱵᱚ ᱡᱟᱦᱟᱸ ᱠᱟᱱᱟ ᱠᱚᱸᱰᱮᱞ ᱧᱟᱯᱟᱢ ᱦᱚᱸ ᱢᱮᱱᱟᱜᱼᱟ, ᱟᱹᱯᱟᱹᱝᱜᱤᱨ ᱚᱱᱟ ᱠᱚ ᱢᱮᱛᱟᱜ ᱠᱟᱱᱟ, ᱟᱨ ᱱᱚᱣᱟ ᱜᱟᱹᱫᱤ ᱡᱟᱶᱟᱭ ᱠᱚ, ᱟᱹᱰᱤ ᱜᱚᱴᱟᱝ ᱵᱟᱯᱞᱟ ᱦᱚᱸ ᱛᱟᱵᱚᱱ ᱢᱮᱱᱟᱜᱼᱟ᱾ ᱟᱨ ᱛᱮᱦᱮᱧ ᱚᱱᱟ ᱡᱤᱱᱤᱥ ᱦᱚᱸ ᱠᱟᱹᱢᱤ ᱠᱟᱱ ᱜᱮᱭᱟ᱾ ᱚᱠᱟ ᱨᱮᱭᱟᱜ ᱤᱫᱤ ᱠᱟᱛᱮ? ᱱᱚᱰᱮᱱᱟᱜ ᱤᱫᱤ ᱠᱟᱛᱮ᱾ ᱛᱮᱦᱮᱧ ᱞᱩᱜᱩ ᱦᱟᱲᱟᱢ ᱱᱚᱜᱼᱚ ᱱᱚᱝᱠᱟ ᱟᱵᱚᱣᱟᱜ ᱠᱟᱛᱷᱟᱭ ᱚᱸᱰᱮ ᱛᱚᱞ ᱵᱮᱞ ᱠᱟᱛᱮ ᱟᱵᱚ ᱦᱟᱱᱛᱮ ᱱᱟᱛᱮ ᱡᱟᱭᱜᱟ ᱡᱟᱦᱟᱸ ᱥᱮᱫ ᱜᱮᱯᱮ ᱪᱟᱞᱟᱜᱼᱟ, ᱟᱹᱥᱩᱞᱚᱜ ᱯᱮ ᱱᱤᱛᱚᱜ ᱫᱚ᱾ ᱱᱚᱣᱟ ᱠᱟᱛᱷᱟ ᱫᱚ ᱞᱮᱠᱤᱱ ᱱᱚᱝᱠᱟᱱ ᱠᱟᱹᱢᱤ ᱫᱚ ᱟᱞᱚᱯᱮ ᱦᱤᱲᱤᱧᱟ, ᱟᱨ ᱡᱮᱢᱚᱱ ᱟᱞᱚ ᱦᱤᱲᱤᱧᱚᱜ ᱢᱟ᱾ ᱟᱭᱢᱟ ᱥᱚᱢᱚᱭ ᱵᱚᱱ ᱦᱮᱡ ᱟᱠᱟᱱᱟ ᱥᱮ, ᱧᱮᱞ ᱟᱠᱟᱫᱟ ᱵᱚᱱ, ᱞᱟᱦᱟᱛᱮ ᱱᱚᱰᱮ ᱵᱚᱱ ᱫᱩᱲᱩᱵ ᱦᱚᱸᱵᱚᱱ ᱫᱩᱲᱩᱵ ᱟᱠᱟᱱᱟ ᱱᱚᱣᱟ ᱡᱟᱭᱜᱟ ᱨᱮ, ᱟᱫᱚ ᱵᱟᱵᱚᱱ ᱵᱟᱲᱟᱭ ᱛᱟᱦᱮᱸᱫ ᱱᱚᱣᱟ ᱫᱚ ᱪᱮᱫ ᱡᱟᱭᱜᱟ ᱛᱟᱦᱮᱸ ᱠᱟᱱᱟ᱾ ᱛᱮᱦᱮᱧ ᱫᱤᱱ ᱵᱚᱱ ᱵᱟᱲᱟᱭ ᱧᱟᱢ ᱠᱮᱫᱟ ᱱᱟᱭᱠᱮ ᱵᱟᱵᱟ ᱴᱷᱮᱱ ᱵᱟᱝᱢᱟ ᱱᱚᱣᱟ ᱫᱚ ᱟᱴᱮᱫ ᱯᱟᱹᱴᱭᱟᱹ ᱠᱚ ᱢᱮᱛᱟᱜᱼᱟ᱾ ᱟᱫᱚ ᱯᱟᱹᱴᱭᱟᱹ, ᱯᱟᱹᱦᱤᱞ ᱫᱤᱱᱟᱜ ᱯᱟᱹᱴᱭᱟᱹ ᱢᱟᱛᱚ ᱦᱟᱱᱮ ᱠᱷᱤᱡᱩᱨ ᱥᱟᱠᱟᱢ ᱨᱮᱭᱟᱜ ᱯᱟᱹᱴᱭᱟᱹ ᱠᱚ ᱛᱟᱦᱮᱸ ᱠᱟᱱᱟ, ᱠᱤᱛᱟᱹ ᱨᱮᱭᱟᱜ᱾ ᱠᱤᱛᱟᱹ ᱨᱮᱭᱟᱜ ᱡᱟᱦᱟᱸ ᱵᱚᱱ ᱢᱮᱛᱟᱜ ᱠᱟᱱᱟ᱾ ᱟᱫᱚ ᱚᱱᱟ ᱡᱟᱦᱟᱸ ᱯᱟᱹᱴᱭᱟᱹ, ᱟᱨ ᱱᱚᱣᱟ ᱦᱚᱸ ᱢᱤᱫᱴᱮᱡ ᱯᱟᱹᱴᱭᱟᱹ ᱠᱟᱱᱟ᱾ ᱱᱚᱣᱟ ᱫᱚ ᱪᱮᱫ ᱯᱟᱹᱴᱭᱟᱹ ᱠᱟᱱᱟ? ᱛᱟᱦᱚᱞᱮ ᱱᱚᱣᱟ ᱫᱚ ᱯᱟᱹᱴᱭᱟᱹ ᱦᱩᱭᱩᱜ ᱠᱟᱱ ᱛᱟᱵᱚᱱᱟ ᱫᱷᱤᱨᱤ ᱨᱮᱭᱟᱝ ᱯᱟᱹᱴᱭᱟᱹ᱾ ᱥᱮ ᱱᱚᱣᱟ ᱟᱹᱰᱤ ᱦᱟᱦᱟᱲᱟᱜ ᱡᱤᱱᱤᱥ ᱠᱟᱱᱟ, ᱟᱵᱚ ᱵᱟᱵᱚᱱ ᱵᱟᱲᱟᱭᱮᱫ ᱛᱟᱦᱮᱱ, ᱟᱭᱢᱟ ᱦᱚᱲ ᱱᱚᱣᱟ ᱞᱟᱦᱟ ᱵᱚᱱ ᱫᱩᱲᱩᱵ ᱟᱠᱟᱱᱟ ᱵᱚᱱ ᱱᱚᱣᱟ ᱠᱚᱨᱮ, ᱥᱮ ᱱᱚᱣᱟ ᱪᱮᱛᱟᱱ ᱛᱮᱦᱚᱸ ᱵᱚᱱ ᱛᱟᱲᱟᱢ ᱟᱠᱟᱫᱟ ᱵᱚᱱ᱾ ᱛᱚ ᱟᱴᱮᱫ ᱯᱟᱹᱴᱭᱟᱹ ᱫᱚ, ᱱᱚᱣᱟ ᱡᱟᱭᱜᱟ ᱫᱚ ᱟᱴᱮᱫ ᱯᱟᱹᱴᱭᱟᱹ ᱠᱚ ᱢᱮᱛᱟᱜᱼᱟ ᱠᱚ᱾ ᱱᱚᱣᱟ ᱛᱮᱦᱮᱧ ᱵᱚᱱ ᱵᱟᱲᱟᱭ ᱧᱟᱢ ᱠᱮᱫᱟ, ᱟᱹᱰᱤ ᱨᱟᱹᱥᱠᱟᱹ ᱵᱚᱱ ᱵᱩᱡᱽ ᱠᱮᱫᱟ᱾